ᱛᱮᱦᱮᱧ ᱤᱱᱠᱞᱩᱰᱤᱝ CM ᱱᱚᱵᱤᱱ ᱯᱚᱴᱱᱟᱭᱮᱠ ᱟᱨ TAC ᱨᱮ ᱛᱤᱱᱟᱹᱜ ᱡᱟᱦᱟᱸ ᱢᱮᱢᱵᱟᱨ ᱠᱚ ᱢᱮᱱᱟᱜ ᱠᱚᱣᱟ, ᱟᱵᱚ 17ᱴᱤ ᱟᱹᱫᱤᱵᱟᱹᱥᱤ MLA ᱠᱚ ᱦᱮᱱᱟᱜ ᱠᱚᱣᱟ, ᱩᱱᱠᱩᱣᱟᱜ ᱠᱩᱥᱚᱯᱩᱛᱚᱲᱤᱠᱟ ᱛᱮᱦᱮᱧ ᱱᱚᱰᱮ ᱞᱮ ᱫᱟᱣ ᱠᱮᱜᱼᱟ᱾ ᱪᱮᱫᱟᱜ ᱳᱰᱤᱥᱟ ᱥᱚᱨᱠᱟᱨ ᱡᱮ ᱯᱨᱚᱠᱟᱨ ᱢᱟᱱᱮ ᱟᱹᱫᱤᱵᱟᱹᱥᱤ ᱵᱤᱨᱳᱫᱷᱤ ᱢᱤᱫᱴᱟᱝ ᱟᱭᱤᱱᱮ ᱵᱮᱱᱟᱣ ᱠᱮᱜᱼᱟ, ᱚᱠᱟ ᱪᱮ ᱢᱟᱱᱮ ᱟᱵᱚ ᱟᱹᱫᱤᱵᱟᱹᱥᱤ ᱠᱚᱣᱟᱜ ᱡᱚᱢᱤᱱ ᱢᱟᱱᱮ ᱜᱮᱨ ᱟᱹᱫᱤᱵᱟᱹᱥᱤ ᱠᱚ ᱚᱱᱟ ᱢᱟᱱᱮ ᱵᱤᱠᱨᱤ ᱨᱮᱱᱟᱜ ᱢᱤᱫᱴᱟᱝ ᱢᱟᱱᱮ ᱟᱭᱤᱱᱮ ᱯᱟᱥ ᱞᱮᱜᱼᱟ, ᱚᱱᱟ ᱵᱤᱨᱳᱫᱷ ᱨᱮ ᱛᱮᱦᱮᱧ ᱞᱮ ᱤᱭᱟᱹ ᱠᱟᱜᱼᱟ, ᱱᱚᱣᱟ ᱢᱟᱱᱮ ᱠᱩᱥᱚᱯᱩᱛᱚᱲᱤᱠᱟ ᱞᱮ ᱫᱟᱣ ᱠᱮᱜᱼᱟ᱾ ᱛᱤᱥᱤᱝ ᱟᱵᱚ ᱥᱩᱫᱟᱢ ᱢᱟᱨᱟᱱᱰᱤᱭᱮ ᱠᱟᱡᱤ ᱠᱟᱡᱤ ᱯᱮ ᱟᱡ ᱮ ᱫᱚᱨᱟᱡᱚ ᱟᱭᱟᱜ ᱦᱚᱱ ᱵᱨᱟᱦᱢᱚᱬ ᱠᱚ ᱛᱟᱨᱮ ᱟᱸᱫᱤᱠᱤᱭᱮ, ᱮᱱᱫᱚ ᱟᱹᱫᱤᱵᱟᱹᱥᱤ ᱨᱮᱭᱟᱜ ᱛᱤᱱᱟᱹᱜ ᱟᱹᱲᱩ ᱤᱭᱟ ᱠᱚ ᱥᱟᱱᱛᱟᱲ ᱥᱚᱢᱟᱡᱽ ᱛᱮᱠᱚ ᱵᱟᱨ ᱟᱠᱟᱡ ᱤᱫᱤᱨᱟᱝ ᱥᱟᱱᱛᱟᱲ ᱥᱚᱢᱟᱡᱽ ᱠᱚ ᱛᱤᱥᱤᱝ ᱥᱩᱫᱟᱢ ᱢᱟᱨᱟᱱᱰᱤᱭᱮ ᱥᱩᱣᱟᱱ ᱠᱚ ᱨᱟᱜᱽᱣᱟᱭ ᱛᱮᱱᱮ᱾ ᱤᱱᱠᱟ ᱜᱮ ᱪᱚᱱᱫᱨᱟᱱᱤ ᱢᱩᱨᱢᱩ ᱱᱤᱢᱮ ᱤᱴᱟ ᱦᱚ ᱠᱚᱣᱟ ᱛᱮ ᱫᱟᱭᱤ ᱞᱮᱱᱟ, ᱤᱱᱤ ᱡᱚ ᱥᱳᱱᱟ ᱢᱟᱠᱩᱰ ᱪᱮ ᱚᱠᱚᱭᱟᱜ ᱯᱚᱭᱥᱟ ᱛᱮ ᱫᱟᱭᱤ ᱠᱟᱱᱟ, ᱤᱱᱤ ᱟᱹᱫᱤᱵᱟᱹᱥᱤ ᱥᱚᱢᱟᱡᱽ ᱨᱮᱭᱟᱜ ᱪᱤᱱᱟᱜ ᱫᱟᱱ, ᱟᱹᱫᱤᱵᱟᱹᱥᱤ ᱪᱤᱱᱟᱜ ᱚᱥᱩᱵᱤᱫᱷᱟ ᱠᱚ ᱵᱟᱫ ᱮᱱᱟ ᱨᱮᱭᱟᱜ ᱪᱤᱱᱟᱜ ᱫᱟᱱ, ᱩᱱᱠᱩ ᱡᱚ ᱞᱚᱠᱲᱚ ᱢᱩᱱᱰᱟ ᱞᱮᱠᱟᱱ ᱠᱚ ᱱᱤᱠᱩ ᱪᱤᱱᱟᱣ ᱠᱟᱠᱚ ᱫᱟᱱᱟ, ᱱᱤᱠᱩ ᱡᱚ ᱟᱹᱫᱤᱵᱟᱹᱥᱤ ᱠᱚ ᱱᱤᱱᱟ ᱠᱚ ᱡᱩᱫᱤ ᱵᱟᱭᱡᱮᱱ ᱨᱮᱫᱚ ᱪᱤᱱᱟᱜ ᱚᱥᱩᱵᱤᱫᱷᱟ ᱠᱚ ᱩᱵᱟᱣᱟ, ᱪᱤᱱᱟᱜ ᱠᱚ ᱦᱚᱭᱨᱟᱱᱚᱜᱼᱟ, ᱮᱱ ᱡᱤᱱᱤᱥ ᱠᱚ ᱠᱟᱠᱚ ᱫᱟᱱᱟ, ᱤᱱᱟ ᱢᱮᱱᱛᱮ ᱛᱤᱥᱤᱧ ᱠᱚ ᱤᱱᱛᱟ ᱨᱮᱠᱚ ᱯᱟᱥ ᱟᱠᱟᱱᱟ ᱮᱱ ᱡᱤᱱᱤᱥ᱾ ᱡᱩᱫᱤ ᱱᱤᱭᱟᱹ ᱠᱚ ᱠᱟᱠᱚ ᱱᱤᱭᱟᱹ ᱡᱩᱫᱤ ᱠᱟᱠᱚ ᱫᱟᱵᱚᱱᱤᱭᱟ, ᱮᱱ ᱫᱚ ᱟᱜᱟᱢᱤ ᱫᱤᱱ ᱨᱮ ᱡᱳᱨᱥᱳᱨ ᱟᱹᱫᱤᱵᱟᱹᱥᱤ ᱯᱮ ᱛᱮ ᱮᱥᱩ ᱟᱸᱴᱚ ᱫᱟᱨᱚᱬ ᱦᱚᱵᱟ ᱢᱮᱱᱛᱮ ᱪᱤ ᱨᱟᱞᱤ ᱦᱚᱵᱟᱣᱟ, ᱟᱠᱚᱣᱟᱜ ᱵᱤᱨᱩᱫᱽ ᱨᱮ ᱡᱚᱱᱚ ᱟᱱᱫᱳᱞᱚᱱ ᱦᱚᱵᱟᱣᱟ ᱢᱮᱱᱛᱮ ᱠᱟᱡᱤ ᱛᱤᱥᱤᱝ ᱴᱷᱟᱠᱩᱨᱢᱩᱸᱰᱟ ᱨᱮ ᱦᱚᱵᱟᱣᱟ, ᱜᱟᱯᱟ ᱠᱚᱨᱚᱧᱡᱤᱭᱟ ᱨᱮ ᱦᱚᱵᱟᱣᱟ, ᱢᱚᱭᱩᱨᱵᱷᱚᱸᱡᱽ ᱨᱮ ᱦᱚᱵᱟᱣᱟ, ᱫᱚᱨᱠᱟᱨ ᱯᱚᱲᱞᱮ ᱨᱟᱡᱽᱡᱚᱫᱷᱟᱱᱤ ᱵᱷᱩᱵᱚᱱᱮᱥᱚᱨ ᱨᱮ ᱡᱟᱠᱮ ᱟᱞᱮ ᱫᱟᱨᱚᱬ ᱞᱮ ᱵᱟᱭ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ 14 ᱛᱟᱹᱨᱤᱠᱷ, 14 ᱱᱚᱵᱷᱮᱢᱵᱚᱨ ᱦᱤᱞᱳᱜ ᱩᱲᱤᱥᱥᱟ ᱥᱚᱨᱠᱟᱨ ᱠᱮᱵᱤᱱᱮᱴ ᱨᱮ ᱢᱤᱫᱴᱟᱝ ᱡᱤᱱᱤᱥ ᱮ ᱯᱟᱥ ᱠᱮᱜᱼᱟ, ᱡᱟᱦᱟᱸ ᱫᱚ ᱨᱮᱜᱩᱞᱮᱥᱚᱱ 2 1956, ᱚᱱᱟ ᱟᱢᱮᱱᱰᱢᱮᱱᱴ ᱠᱟᱛᱮᱫ ᱡᱮ 14 ᱛᱟᱹᱨᱤᱠᱷ ᱦᱤᱞᱳᱜ ᱠᱷᱚᱱ ᱟᱹᱫᱤᱵᱟᱹᱥᱤᱭᱟᱜ ᱚᱛ ᱦᱟᱥᱟ, ᱡᱟᱜᱟ ᱵᱟᱹᱲᱤ, ᱚᱬᱚ ᱟᱹᱫᱤᱵᱟᱹᱥᱤ ᱠᱚ, ᱡᱟᱦᱟᱸ ᱵᱟᱵᱲᱮ ᱠᱚ ᱮᱢᱟᱱ ᱠᱚ ᱢᱮᱱᱟᱜ ᱠᱚᱣᱟ, ᱩᱱᱠᱩ ᱠᱚ ᱠᱤᱨᱤᱧ ᱫᱟᱲᱮᱭᱟᱜᱼᱟ, ᱩᱱᱠᱩ ᱴᱷᱮᱱ ᱵᱚᱱᱫᱷᱚᱠ ᱫᱚᱦᱚ ᱫᱟᱲᱮᱭᱟᱜᱼᱟ, ᱱᱚᱝᱠᱟ ᱱᱤᱭᱚᱢᱮ ᱯᱟᱥ ᱞᱮᱜᱼᱟ᱾ ᱟᱨ ᱤᱱᱟᱹ ᱡᱟᱦᱟᱸ ᱱᱤᱭᱚᱢ ᱟᱹᱫᱤᱵᱟᱹᱥᱤ ᱠᱚ ᱵᱟᱲᱟᱭ ᱥᱟᱶ ᱥᱟᱶ ᱛᱮᱜᱮ ᱟᱠᱚ ᱵᱷᱤᱛᱨᱤ ᱨᱮ ᱢᱤᱫᱴᱟᱝ ᱞᱚᱞᱚ ᱚᱰᱚᱠ ᱞᱮᱱᱟ ᱟᱨ ᱴᱚᱴᱷᱟ ᱴᱚᱴᱷᱟ ᱨᱮ ᱚᱱᱟ ᱵᱤᱨᱳᱫᱷ ᱨᱮ ᱚᱰᱚᱠᱚᱜ ᱞᱟᱹᱜᱤᱫ ᱠᱚ ᱢᱩଭᱢᱮᱱᱴ ᱞᱮᱜᱼᱟ᱾ ᱚᱱᱟ ᱟᱸᱡᱚᱢ ᱠᱷᱟᱱ ᱛᱮ ᱥᱟᱸᱜᱮ ᱥᱟᱝ ᱤᱱᱟᱹ ᱦᱤᱞᱳᱜ ᱥᱤᱸᱜᱟᱹᱲ ᱵᱮᱲᱟ ᱜᱮ ᱥᱩᱫᱟᱹᱢ ᱢᱟᱹᱨᱰᱤ ᱴᱩᱭᱤᱴ ᱠᱟᱛᱮᱫ ᱚᱱᱟ ᱥᱛᱷᱚᱜᱤᱛᱚᱭᱮᱱᱟ ᱪᱮ ᱥᱴᱮᱭᱮᱱᱟ ᱢᱮᱱᱛᱮ ᱞᱟᱹᱭ ᱞᱮᱜᱼᱟ᱾ ᱤᱱᱟᱹ ᱛᱟᱭᱚᱢ ᱥᱮᱠᱨᱮᱴᱟᱨᱤ ᱡᱟᱦᱟᱸᱭ ᱢᱮᱱᱟᱭᱟ, ᱩᱱᱤ ᱦᱚᱸ ᱪᱤᱴᱷᱤ ᱚᱞ ᱞᱮᱜᱼᱟ᱾ ᱟᱨ ᱱᱚᱣᱟ ᱠᱚ ᱤᱫᱤ ᱠᱟᱛᱮᱫ ᱡᱟᱦᱟᱸ ᱛᱤᱱᱟᱹᱜ TAC member ᱱᱚᱣᱟ ᱠᱚ ᱯᱟᱥ ᱞᱮᱜᱼᱟ, ᱩᱱᱠᱩᱣᱟᱜ ᱠᱩᱥᱚᱯᱤᱛᱟᱲᱤᱠᱟ ᱵᱟᱝ ᱩᱱᱠᱩᱣᱟᱜ ᱢᱩᱴᱷᱟᱹᱱ ᱛᱮᱦᱮᱧ ᱱᱚᱣᱟ ᱴᱷᱟᱹᱠᱩᱨᱢᱩᱸᱰᱟᱹ ᱵᱞᱚᱠ ᱨᱮᱭᱟᱜ ᱱᱚᱣᱟ ᱡᱳᱲᱤᱠᱟᱴᱟ ᱪᱷᱚᱠ ᱨᱮ ᱠᱚ ᱨᱟᱯᱟᱜ ᱠᱮᱫ ᱛᱟᱠᱚᱣᱟ᱾ ᱚᱱᱟ ᱠᱷᱟᱹᱛᱤᱨ ᱱᱩᱠᱩ ᱡᱟᱦᱟᱸ ᱱᱚᱰᱮ ᱠᱚᱲᱟ ᱠᱚ ᱢᱮᱱᱟᱜ ᱠᱚᱣᱟ, ᱩᱱᱠᱩ ᱥᱟᱞᱟᱜ ᱵᱚ ᱨᱚᱯᱚᱲᱟ᱾ ᱯᱩᱭᱞᱩ ᱵᱚ ᱥᱮᱱᱚᱜᱼᱟ ᱜᱚᱬᱮᱥ ᱜᱚᱢᱠᱮ ᱴᱷᱮᱱ᱾ ᱪᱮᱫ ᱤᱫᱤ ᱠᱟᱛᱮ ᱛᱮᱦᱮᱧ ᱱᱚᱰᱮ ᱱᱩᱠᱩᱣᱟᱜ ᱯᱩᱛᱲᱟᱹ ᱯᱮ ᱨᱟᱯᱟᱜ ᱠᱮᱜᱼᱟ ᱟᱨ ᱚᱠᱚᱭ ᱚᱠᱚᱭᱟᱜ ᱯᱮ ᱨᱟᱯᱟᱜ ᱠᱮᱜᱼᱟ, ᱚᱱᱟ ᱠᱟᱹᱴᱤᱡ ᱰᱤᱴᱮᱞ ᱵᱤᱱ ᱞᱟᱹᱭ ᱧᱚᱜᱟ᱾ ᱛᱮᱦᱮᱧ ᱤᱱᱠᱞᱩᱰᱤᱝ CM ᱱᱚᱵᱤᱱ ᱯᱚᱴᱱᱟᱭᱮᱠ ᱟᱨ TAC ᱨᱮ ᱛᱤᱱᱟᱹᱜ ᱡᱟᱦᱟᱸ ᱢᱮᱢᱵᱟᱨ ᱠᱚ ᱢᱮᱱᱟᱜ ᱠᱚᱣᱟ, ᱟᱵᱚ 17ᱴᱤ ᱟᱹᱫᱤᱵᱟᱹᱥᱤ MLA ᱠᱚ ᱢᱮᱱᱟᱜ ᱠᱚᱣᱟ, ᱩᱱᱠᱩᱣᱟᱜ ᱠᱩᱥᱚᱯᱩᱛᱚᱲᱤᱠᱟ ᱛᱮᱦᱮᱧ ᱱᱚᱰᱮ ᱞᱮ ᱫᱟᱣ ᱠᱮᱜᱼᱟ᱾ ᱪᱮᱫᱟᱜ ᱳᱰᱤᱥᱟ ᱥᱚᱨᱠᱟᱨ ᱡᱮ ᱯᱨᱚᱠᱟᱨ ᱢᱟᱱᱮ ᱟᱹᱫᱤᱵᱟᱹᱥᱤ ᱵᱤᱨᱳᱫᱷᱤ ᱢᱤᱫᱴᱟᱝ ᱟᱭᱤᱱᱮ ᱵᱮᱱᱟᱣ ᱠᱮᱜᱼᱟ, ᱚᱠᱟ ᱪᱮ ᱢᱟᱱᱮ ᱟᱵᱚ ᱟᱹᱫᱤᱵᱟᱹᱥᱤ ᱠᱚᱣᱟᱜ ᱡᱚᱢᱤᱱ ᱢᱟᱱᱮ ᱜᱮᱨ ᱟᱹᱫᱤᱵᱟᱹᱥᱤ ᱠᱚ ᱚᱱᱟ ᱢᱟᱱᱮ ᱵᱤᱠᱨᱤ ᱨᱮᱱᱟᱜ ᱢᱤᱫᱴᱟᱝ ᱢᱟᱱᱮ ᱟᱭᱤᱱᱮ ᱯᱟᱥ ᱞᱮᱜᱼᱟ, ᱚᱱᱟ ᱵᱤᱨᱳᱫᱷ ᱨᱮ ᱛᱮᱦᱮᱧ ᱞᱮ ᱤᱭᱟᱹ ᱠᱟᱜᱼᱟ, ᱱᱚᱣᱟ ᱢᱟᱱᱮ ᱠᱩᱥᱚᱯᱩᱛᱚᱲᱤᱠᱟ ᱞᱮ ᱫᱟᱣ ᱠᱮᱜᱼᱟ᱾ ᱚᱱᱟ ᱥᱟᱶ ᱥᱟᱶᱛᱮ ᱟᱨ ᱱᱚᱰᱮ ᱟᱞᱮ ᱢᱤᱫᱴᱟᱝ ᱢᱤᱞᱤᱛᱚ ᱟᱹᱫᱤᱵᱟᱹᱥᱤ ᱢᱚᱧᱪᱚ ᱠᱷᱚᱱ ᱢᱤᱫᱴᱟᱝ ᱚᱱᱟ ᱴᱷᱟᱹᱣᱠᱟᱹᱭᱮᱱᱟ ᱡᱮ ᱦᱤᱡᱩᱜ 19, ᱦᱳᱭ, ᱰᱤᱥᱮᱢᱵᱚᱨ 19 ᱦᱤᱞᱳᱜ ᱢᱟᱱᱮ ᱴᱷᱟᱹᱠᱩᱨᱢᱩᱱᱰᱟ ᱨᱮ ᱱᱚᱣᱟ ᱮᱜᱮᱱᱥᱴ ᱨᱟᱞᱤ ᱦᱩᱭᱩᱜᱼᱟ᱾ ᱚᱱᱟ ᱠᱷᱟᱹᱛᱤᱨ ᱨᱟᱞᱤ ᱦᱩᱭᱩᱜᱼᱟ, ᱚᱱᱟ ᱛᱤᱱᱟᱹᱜ ᱢᱩᱫᱫᱟ ᱤᱫᱤ ᱠᱟᱛᱮ ᱱᱚᱣᱟ ᱨᱟᱞᱤ ᱦᱩᱭᱩᱜᱼᱟ᱾ ᱡᱮᱢᱚᱱ ᱵᱚ ᱵᱟᱲᱟᱭᱟ ᱡᱮ BJD ᱥᱚᱨᱠᱟᱨ ᱛᱮᱦᱮᱧ ᱪᱷᱚᱫᱽᱢᱚ ᱵᱮᱥᱚ ᱫᱷᱟᱨᱚᱱ ᱠᱟᱛᱮ ᱡᱮ ᱯᱨᱚᱠᱟᱨ ᱟᱹᱫᱤᱵᱟᱹᱥᱤ ᱠᱚ ᱵᱚᱸᱜᱟ ᱵᱩᱞᱟᱹᱣ ᱠᱚ ᱠᱟᱱᱟ, ᱢᱟᱱᱮ ᱵᱤᱠᱟᱥ ᱱᱟᱣᱟ ᱨᱮ, ᱡᱮ ᱥᱟᱝᱥᱠᱨᱤᱛᱤᱠ ᱯᱚᱨᱚᱢᱯᱚᱨᱟ ᱱᱟᱣᱟ ᱨᱮ, ᱚᱱᱟ ᱫᱚ ᱵᱟᱥᱛᱚᱵᱤᱠ ᱫᱚ ᱵᱟᱝ ᱠᱟᱱᱟ᱾ ᱪᱮᱫᱟᱜ ᱪᱮ ᱟᱵᱚ ᱧᱮᱞᱮᱭᱟ ᱵᱚ, ᱡᱩᱫᱤ ᱢᱟᱱᱮ ᱮᱴᱟᱜ ᱦᱚᱲ ᱠᱚ ᱠᱷᱟᱹᱛᱤᱨ BJD ᱥᱚᱨᱠᱟᱨ ᱠᱳᱴᱤ ᱠᱳᱴᱤ ᱢᱟᱱᱮ ᱞᱟᱠᱷ ᱞᱟᱠᱷ ᱴᱟᱠᱟ ᱵᱟᱡᱮᱴ ᱮ ᱯᱟᱥ ᱮ ᱠᱟᱱᱟ ᱮᱴᱟᱜ ᱯᱨᱚᱡᱮᱠᱴ ᱵᱮᱱᱟᱣ ᱠᱷᱟᱹᱛᱤᱨ ᱪᱮ ᱠᱚᱢᱯᱞᱤᱴ ᱠᱷᱟᱹᱛᱤᱨ ᱪᱮ ᱥᱟᱠᱥᱮᱥ ᱠᱷᱟᱹᱛᱤᱨ, ᱞᱮᱠᱤᱱ ᱟᱹᱫᱤᱵᱟᱹᱥᱤ ᱠᱚ ᱠᱷᱟᱹᱛᱤᱨ ᱚᱱᱟ ᱡᱮ ᱥᱚᱛᱚᱱᱛᱨᱚ ᱩᱱᱱᱚᱭᱚᱱ ᱯᱚᱨᱤᱥᱚᱫᱽ ᱨᱮ 5 ᱞᱟᱠᱷ, 2 ᱞᱟᱠᱷ, 3 ᱞᱟᱠᱷ, ᱚᱱᱟᱛᱮ ᱪᱮᱫ ᱢᱟᱱᱮ ᱟᱵᱚ ᱫᱚ ᱚᱱᱟᱛᱮ ᱪᱮᱫ ᱢᱟᱱᱮ ᱟᱛᱟ ᱪᱮ ᱠᱷᱤᱪᱲᱤ ᱵᱚ ᱡᱚᱢᱟ ᱚᱱᱟᱛᱮ? ᱛᱚ ᱚᱱᱟ ᱵᱤᱨᱳᱫᱷ ᱨᱮ ᱟᱨ ᱢᱤᱫᱴᱟᱝ ᱟᱨ ᱟᱹᱰᱤ ᱢᱟᱨᱟᱝ ᱠᱟᱛᱷᱟ ᱠᱟᱱᱟ, ᱡᱮ ᱨᱟᱞᱤ ᱦᱩᱭᱩᱜᱼᱟ, ᱡᱮ TAC ᱨᱮ ᱡᱮ ᱚᱠᱟ ᱢᱟᱱᱮ ᱡᱮ ᱠᱚᱢᱤᱴᱤ, ᱠᱚᱱᱥᱴᱤᱪᱩᱭᱮᱱᱥᱤ ᱪᱮᱫ ᱞᱮᱠᱟ ᱦᱩᱭᱩᱜᱼᱟ, ᱚᱱᱟ ᱫᱚ ᱢᱟᱱᱮ ᱪᱮᱭᱟᱨᱯᱟᱨᱥᱚᱱ ᱚᱠᱚᱭ ᱛᱟᱦᱮᱱᱟ, ᱩᱱᱤ TAC ᱨᱤᱱᱤᱡ ᱫᱚ, ᱩᱱᱤ ᱫᱚ ᱢᱟᱱᱮ ᱟᱹᱫᱤᱵᱟᱹᱥᱤ ᱦᱚᱲ ᱛᱟᱦᱮᱱ ᱛᱮᱭᱟᱜ ᱱᱤᱦᱟᱹᱛᱤ ᱫᱚᱨᱠᱟᱨ, ᱚᱱᱟ ᱰᱤᱢᱟᱱᱰ ᱢᱤᱫᱴᱟᱝ ᱤᱭᱟᱹ ᱫᱚᱦᱚ ᱠᱟᱛᱮ᱾ ᱟᱨ ᱢᱤᱫᱴᱟᱝ ᱛᱮᱦᱮᱧ ᱡᱮ ᱢᱟᱱᱮ ᱵᱷᱳᱴ ᱵᱮᱝᱠ ᱠᱷᱟᱹᱛᱤᱨ ᱛᱮᱦᱮᱧ ᱡᱮ BJD ᱥᱚᱨᱠᱟᱨ ᱡᱮ ᱛᱚᱨᱚᱵᱚᱨᱤᱭᱟ ᱵᱟᱵᱟᱨᱮ ᱡᱮ ᱡᱚᱝᱜᱚᱞ ᱡᱚᱢᱤ ᱮᱢᱟ ᱠᱚᱣᱟᱧ ᱢᱮᱱᱛᱮ ᱡᱮ ᱦᱟᱹᱛᱩ ᱦᱟᱹᱛᱩ ᱨᱮ ᱢᱤᱴᱤᱝ ᱮ ᱠᱚᱨᱟᱣ ᱠᱟᱱᱟ, ᱟᱨ ᱚᱸᱰᱮ ᱠᱚᱭ ᱠᱚ ᱠᱟᱱᱟ ᱡᱮ 2005 ᱵᱚᱨᱥᱚ ᱯᱩᱨᱵᱚ ᱨᱮᱭᱟᱜ ᱠᱷᱚᱛᱤᱭᱟᱱ ᱛᱟᱦᱮᱱ ᱫᱚᱨᱠᱟᱨ, ᱵᱟᱝᱠᱷᱟᱱ ᱫᱚ ᱩᱱᱠᱩ ᱵᱟᱠᱚ ᱧᱟᱢᱟ᱾ ᱠᱟᱛᱷᱟ ᱦᱩᱭᱩᱜ ᱠᱟᱱᱟ, ᱡᱩᱫᱤ ᱛᱮᱦᱮᱧ ᱳᱰᱤᱥᱟ ᱥᱚᱨᱠᱟᱨ ᱡᱩᱫᱤ ᱢᱟᱱᱟᱣ ᱠᱟᱱᱟ, ᱪᱤᱠᱟ ᱜᱮ ᱜᱨᱟᱢ ᱥᱚᱵᱷᱟ is the competent authority to ᱢᱟᱱᱮ ᱯᱨᱳᱵᱷᱟᱭᱤᱰ ᱫᱟ ᱡᱚᱝᱜᱚᱞ ᱡᱚᱢᱤ ᱯᱚᱴᱴᱟ, ᱫᱮᱱ ᱪᱮᱫ ᱠᱷᱟᱹᱛᱤᱨ ᱚᱱᱟ ᱡᱚ ᱠᱷᱟᱛᱟ ᱠᱚᱪᱮᱱᱟ ᱤᱭᱟᱹ ᱠᱚᱭ ᱠᱟᱱᱟ? ᱟᱨ ᱟᱵᱚ ᱵᱟᱲᱟᱭᱟᱵᱚ, ᱟᱵᱚ ᱟᱹᱫᱤᱵᱟᱹᱥᱤ ᱦᱚᱲ ᱠᱚᱫᱚ ᱢᱟᱱᱮ ᱯᱨᱚᱛᱮᱠ ᱵᱚᱨᱥᱚ ᱠᱚ ᱵᱚᱨᱥᱚ ᱟᱵᱚ ᱫᱚᱵᱚᱱ ᱡᱩᱛᱨᱚᱭᱟ᱾ ᱢᱟᱱᱮ 20 ᱥᱟᱞ ᱢᱟᱲᱟᱝ ᱨᱮ ᱟᱵᱚ ᱛᱤᱱᱟᱹᱜ ᱟᱡᱵᱮᱥᱴ ᱚᱲᱟᱜ ᱛᱟᱦᱮᱸ ᱠᱟᱱᱟ, ᱛᱤᱱᱟᱹᱜ ᱴᱟᱭᱤᱞ ᱚᱲᱟᱜ ᱛᱟᱦᱮᱸ ᱠᱟᱱᱟ, ᱡᱮ ᱟᱵᱚ ᱦᱚᱲ ᱠᱚ, ᱚᱱᱟ ᱠᱷᱟᱹᱛᱤᱨ ᱚᱱᱟ ᱠᱚᱪᱮᱱᱟ ᱠᱚ ᱟᱹᱫᱤᱵᱟᱹᱥᱤ ᱠᱚᱴᱷᱮᱱ ᱵᱟᱹᱱᱩᱜᱼᱟ᱾ ᱠᱮᱵᱚᱞ ᱱᱚᱣᱟ ᱫᱚ ᱚᱱᱟ ᱠᱷᱟᱹᱛᱤᱨ ᱢᱤᱴᱤᱝ ᱮ ᱠᱚᱨᱟᱣ ᱠᱟᱱᱟ, ᱠᱮᱵᱚᱞ ᱩᱱᱤ ᱴᱷᱟᱹᱣᱠᱟᱹ ᱥᱟᱱᱟᱭᱮ ᱠᱟᱱᱟ ᱡᱮ ᱚᱠᱟ ᱚᱠᱟ ᱡᱟᱭᱜᱟ ᱠᱚ ᱯᱚᱴᱟ ᱵᱟᱝ ᱦᱩᱭ ᱟᱠᱟᱱᱟ, ᱚᱱᱟ ᱦᱤᱥᱟᱹᱵ ᱛᱮ ᱩᱱᱤ ᱞᱮᱱᱰ ᱵᱮᱝᱠ ᱵᱮᱱᱟᱣ ᱠᱟᱛᱮ ᱩᱱᱤ ᱠᱳᱢᱯᱟᱱᱤ ᱠᱚ ᱪᱮ ᱠᱚᱨᱯᱳᱨᱮᱴ ᱠᱚ ᱢᱟᱱᱮ ᱥᱮᱴᱮᱞ ᱠᱷᱟᱹᱛᱤᱨ ᱱᱚᱣᱟ ᱢᱚ ᱡᱚᱝᱜᱚᱞ ᱡᱚᱢᱤ ᱡᱚ ᱢᱤᱫᱴᱟᱝ ᱥᱠᱤᱢ ᱮ ᱵᱟᱹᱭ ᱟᱠᱟᱫ ᱳᱰᱤᱥᱟ ᱥᱚᱨᱠᱟᱨ, ᱚᱱᱟ ᱠᱷᱟᱹᱛᱤᱨ ᱱᱚᱣᱟ ᱠᱚᱨᱟᱣ ᱠᱟᱜᱼᱟ᱾ ᱟᱨ ᱱᱚᱝᱠᱟ ᱡᱚ ᱛᱤᱱ ᱪᱟᱨᱴᱟ ᱢᱩᱫᱟ ᱤᱫᱤ ᱠᱟᱛᱮ ᱦᱤᱡᱩᱜ 19 ᱛᱟᱹᱨᱤᱠᱷ ᱦᱤᱞᱳᱜ ᱢᱤᱫᱴᱟᱝ ᱢᱟᱨᱟᱝ ᱨᱟᱞᱤ ᱞᱮ ᱫᱚᱦᱚ ᱠᱟᱜᱼᱟ ᱵᱤᱡᱮᱰᱤ ᱥᱚᱨᱠᱟᱨ ᱮᱜᱮᱱᱥᱴ ᱨᱮ᱾ ᱟᱪᱪᱷᱟ, ᱱᱚᱣᱟ ᱢᱟ ᱥᱴᱮ ᱠᱮᱜᱼᱟ, ᱡᱟᱦᱟᱸ ᱨᱮᱜᱩᱞᱮᱥᱚᱱ 2 1956, ᱱᱚᱣᱟ ᱢᱟ ᱥᱴᱮ ᱠᱮᱜᱼᱟ, ᱮᱱᱛᱮ ᱨᱮᱦᱚᱸ ᱟᱯᱮ ᱪᱮᱫ ᱪᱤᱠᱟ ᱯᱩᱛᱲᱟᱹ ᱯᱮ ᱫᱚᱦᱚᱱᱮᱜᱼᱟ ᱟᱨ ᱪᱮᱫ ᱪᱤᱠᱟ ᱯᱮ ᱨᱟᱞᱤᱭᱮᱜᱼᱟ? ᱵᱟᱝ, ᱟᱞᱮ ᱫᱚ ᱣᱤᱛᱷᱦᱮᱞᱰ ᱫᱚ ᱵᱟᱝ ᱫᱚᱨᱠᱟᱨ ᱠᱟᱱᱟ, ᱯᱷᱩᱞᱤ ᱣᱤᱰᱨᱚ ᱫᱚᱨᱠᱟᱨ ᱠᱟᱱᱟ᱾ ᱥᱛᱷᱚᱜᱤᱛ ᱫᱚ ᱵᱟᱝ ᱫᱚᱨᱠᱟᱨ ᱠᱟᱱᱟ, ᱪᱮᱫ ᱠᱚ ᱢᱮᱱᱟ ᱚᱱᱟ? ᱣᱤᱰᱨᱚ᱾ ᱯᱨᱚᱛᱭᱟᱨ ᱫᱚᱨᱠᱟᱨ ᱠᱟᱱᱟ, ᱯᱷᱩᱞᱤ ᱯᱨᱚᱛᱭᱟᱨ ᱫᱚᱨᱠᱟᱨ ᱠᱟᱱᱟ᱾ ᱪᱮᱫ ᱞᱮᱠᱟ ᱠᱮᱵᱤᱱᱮᱴ ᱨᱮᱠᱚ ᱯᱟᱥ ᱞᱮᱜᱼᱟ, ᱚᱱᱠᱟ ᱜᱮ ᱠᱮᱵᱤᱱᱮᱴ ᱠᱚ ᱚᱱᱟ ᱠᱚ ᱯᱨᱚᱛᱭᱟᱨ ᱠᱟᱜ, ᱛᱚᱵᱮ ᱟᱞᱮ ᱢᱟᱱᱮ ᱵᱤᱥᱥᱟᱥᱚᱜᱼᱟ ᱡᱮ ᱵᱟᱝᱜᱮ ᱚᱱᱟ ᱟᱹᱫᱤᱵᱟᱹᱥᱤ ᱠᱚ ᱢᱟᱱᱮ ᱚᱱᱟ ᱠᱷᱟᱛᱨᱟ ᱢᱤᱫᱴᱟᱝ ᱠᱟᱹᱴᱤᱡ ᱫᱩᱨ ᱮᱱᱟ ᱢᱮᱱᱛᱮ᱾ ᱨᱮᱵᱷᱤᱱᱤᱭᱩ ᱢᱤᱱᱤᱥᱴᱚᱨ ᱮ ᱢᱮᱱᱮᱜᱼᱟ ᱡᱮ ᱟᱯᱮ ᱜᱮ, ᱟᱯᱮ ᱞᱮᱠᱟᱱ ᱟᱹᱫᱤᱵᱟᱹᱥᱤ ᱠᱚᱜᱮ ᱯᱮ ᱰᱤᱢᱟᱱᱰ ᱯᱮ ᱫᱚᱦᱚ ᱞᱮᱜᱼᱟ ᱡᱮ ᱟᱞᱮᱭᱟᱜ ᱚᱛ ᱦᱟᱥᱟ ᱚᱱᱚ ᱟᱹᱫᱤᱵᱟᱹᱥᱤ ᱠᱚ ᱠᱤᱨᱤᱧ ᱞᱮᱠᱷᱟᱱ ᱟᱞᱮ ᱟᱹᱰᱤ ᱜᱟᱱ ᱞᱮ ᱵᱮᱱᱤᱯᱷᱤᱴᱟ, ᱵᱤᱡᱽᱱᱮᱥ ᱟᱞᱮ, ᱚᱞᱚᱜ ᱯᱟᱲᱦᱟᱣ ᱟᱞᱮ, ᱱᱚᱝᱠᱟ ᱱᱚᱝᱠᱟ ᱟᱯᱮ ᱠᱷᱚᱱ ᱜᱮ ᱰᱤᱢᱟᱱᱰ ᱛᱟᱦᱮᱸ ᱠᱟᱱᱟ᱾ ᱱᱤᱛᱚᱜ ᱪᱮᱫ ᱞᱮᱠᱟ ᱟᱨᱦᱚᱸ ᱯᱮ ᱵᱤᱨᱳᱫᱷᱮᱜᱼᱟ? ᱟᱨ ᱱᱟᱞᱮ ᱵᱮᱱ ᱠᱟᱛᱷᱟ ᱦᱩᱭᱩᱜ ᱠᱟᱱᱟ, ᱡᱩᱫᱤ ᱚᱞ ᱯᱟᱲᱦᱟᱣ ᱠᱟᱛᱷᱟ ᱵᱚ ᱢᱮᱱᱟ, ᱛᱚᱵᱮ ᱡᱚ ᱳᱰᱤᱥᱟ ᱥᱚᱨᱠᱟᱨ ᱪᱮᱫ ᱥᱠᱚᱞᱟᱨᱥᱤᱯ ᱮ ᱵᱚᱱᱫᱚᱭᱟ? ᱟᱨ ᱡᱩᱫᱤ ᱵᱤᱡᱽᱱᱮᱥ ᱮ ᱢᱮᱱ ᱠᱟᱱᱟ, ᱛᱚ ᱚᱱᱠᱟ ᱡᱩᱫᱤ ᱵᱚᱱ ᱧᱮᱞ ᱠᱟᱱᱟ, ᱚᱱᱠᱟ ᱢᱟ ᱛᱤᱱᱟᱹᱜ ᱡᱟᱦᱟᱸ ᱨᱮ ᱰᱮᱢ ᱦᱩᱭ ᱟᱠᱟᱱᱟ, ᱡᱟᱦᱟᱸ ᱨᱮ ᱤᱱᱰᱟᱥᱴᱨᱤ ᱦᱩᱭ ᱟᱠᱟᱱᱟ, ᱡᱚᱛᱚ ᱦᱚᱲ ᱠᱚ ᱠᱚᱢᱯᱮᱱᱥᱮᱥᱚᱱ ᱟᱠᱟᱨ ᱨᱮ ᱡᱮ ᱞᱮᱱᱰ ᱠᱚ, ᱞᱮᱱᱰ ᱵᱟᱵᱚᱫ ᱠᱚ ᱠᱚᱢᱯᱮᱱᱥᱮᱥᱚᱱ ᱠᱚ ᱮᱢᱟ, 10 ᱞᱟᱠᱷ, 30 ᱞᱟᱠᱷ, 25 ᱞᱟᱠᱷ ᱚᱱᱠᱟ ᱠᱚ ᱮᱢᱟ ᱠᱟᱜᱼᱟ᱾ ᱟᱫᱚ ᱛᱤᱱᱟᱹᱜ ᱟᱹᱫᱤᱵᱟᱹᱥᱤ ᱦᱚᱲ ᱠᱚ ᱛᱤᱱᱟᱹᱜ ᱠᱚ ᱰᱤᱥᱯᱞᱮᱥᱢᱮᱱᱴ ᱠᱟᱛᱮ ᱴᱚᱝᱠᱟ ᱯᱩᱭᱥᱟᱹ ᱧᱟᱢ ᱠᱟᱛᱮ ᱛᱤᱱᱟᱹᱜ ᱦᱚᱲ ᱠᱚ ᱵᱤᱡᱽᱱᱮᱥ ᱨᱮᱠᱚ ᱥᱮᱴᱮᱞ ᱟᱠᱟᱱᱟ, ᱚᱱᱟ ᱦᱩᱭᱩᱜ ᱠᱟᱱᱟ ᱤᱥᱩ ᱠᱟᱱᱟ᱾ ᱦᱳᱭ ᱥᱮ? ᱛᱚ ᱠᱟᱛᱷᱟ ᱦᱩᱭᱩᱜ ᱠᱟᱱᱟ, ᱛᱮᱦᱮᱧ ᱤᱧ ᱵᱟᱲᱟᱭᱟᱹᱧ ᱥᱩᱫᱟᱢ ᱫᱟ ᱵᱮᱥ ᱦᱚᱲ ᱠᱟᱱᱟᱭ, ᱞᱮᱠᱤᱱ ᱚᱱᱟ ᱵᱤᱡᱮᱰᱤ ᱠᱚᱱᱥᱯᱤᱨᱮᱥᱤ ᱨᱮ ᱦᱤᱡᱩᱜ ᱠᱟᱛᱮ ᱛᱮᱦᱮᱧ ᱢᱟᱲᱟᱝ ᱚᱠᱟ ᱡᱮᱮᱢᱮᱢ ᱨᱮ ᱛᱟᱦᱮᱸ ᱠᱟᱱᱟ, ᱦᱚᱲ ᱠᱚ ᱥᱤᱧ ᱵᱚᱸᱜᱟ ᱞᱮᱠᱟ ᱠᱚ ᱢᱟᱱᱟᱣ ᱞᱮᱫ ᱛᱟᱦᱮᱸ ᱠᱟᱱᱟ, ᱢᱟᱱᱮ ᱥᱤᱧ ᱵᱚᱸᱜᱟ ᱨᱮ ᱫᱚᱨᱡᱟ ᱠᱚ ᱮᱢ ᱞᱮᱫ ᱠᱟᱱᱟ᱾ ᱞᱮᱠᱤᱱ ᱵᱤᱡᱮᱰᱤ ᱨᱮ ᱦᱤᱡᱩᱜ ᱵᱟᱝ ᱢᱮᱱᱠᱷᱟᱱ ᱩᱱᱤ ᱛᱮᱦᱮᱧ ᱢᱟᱱᱮ ᱟᱹᱫᱤᱵᱟᱹᱥᱤ ᱠᱚ ᱨᱮᱱᱟᱜ ᱚᱱᱟ ᱟᱥᱛᱷᱟ ᱵᱤᱥᱥᱟᱥ ᱩᱯᱚᱨᱮ ᱪᱚᱴ ᱮᱢ ᱠᱟᱱᱟ, ᱚᱱᱟ ᱫᱩᱠ ᱵᱩᱡᱷᱟᱹᱜ ᱠᱟᱱᱟ᱾ ᱟᱪᱪᱷᱟ, ᱡᱩᱫᱤ ᱴᱤᱮᱥᱥᱤ ᱢᱮᱢᱵᱚᱨ ᱠᱚᱠᱚ ᱯᱟᱥ ᱠᱮᱜᱼᱟ, ᱤᱱᱟᱹ ᱯᱚᱨᱮ ᱯᱷᱤᱯᱛᱷ ᱥᱤᱰᱩᱞ ᱪᱮ ᱥᱤᱠᱥᱛᱷ ᱥᱤᱰᱩᱞ ᱮᱨᱤᱭᱟ ᱨᱮ ᱯᱟᱵᱽᱞᱤᱠ ᱱᱳᱴᱤᱯᱷᱤᱠᱮᱥᱚᱱ ᱫᱚᱨᱠᱟᱨ, ᱤᱱᱟᱹ ᱯᱚᱨᱮ ᱠᱮᱵᱤᱱᱮᱴ ᱛᱮ ᱥᱮᱱᱚᱜ ᱫᱚᱨᱠᱟᱨ᱾ ᱱᱚᱰᱮ ᱩᱞᱴᱟᱹ ᱧᱮᱞ ᱮᱱᱟ, ᱯᱟᱵᱽᱞᱤᱠ ᱱᱳᱴᱤᱯᱷᱤᱠᱮᱥᱚᱱ ᱱᱤᱛ ᱫᱷᱟᱹᱨᱤᱡ ᱵᱟᱭ ᱦᱮᱡ ᱟᱠᱟᱱᱟ᱾ ᱟᱯᱮᱭᱟᱜ ᱨᱟᱭ ᱵᱟᱠᱚ ᱠᱚᱭ ᱟᱠᱟᱜᱼᱟ, ᱟᱹᱫᱤᱵᱟᱹᱥᱤ ᱠᱚᱣᱟᱜ ᱨᱟᱭ ᱵᱟᱠᱚ ᱠᱚᱭ ᱟᱠᱟᱜᱼᱟ, ᱠᱮᱵᱤᱱᱮᱴ ᱨᱮ ᱚᱠᱟ ᱞᱮᱠᱟ ᱠᱚ ᱱᱤᱥᱯᱚᱛᱤ ᱠᱮᱜᱼᱟ ᱚᱱᱟ ᱟᱭᱤᱱ ᱞᱟᱹᱜᱩᱭᱮᱱᱟ᱾ ᱧᱮᱞᱚᱜ, ᱛᱮᱦᱮᱧ ᱡᱩᱫᱤ ᱵᱚᱱ ᱧᱮᱞᱟ, ᱯᱩᱨᱟᱹ ᱚᱱᱩᱥᱩᱪᱤᱛ ᱚᱧᱪᱚᱞ ᱨᱮ ᱴᱳᱴᱟᱞ ᱵᱮᱟᱭᱤᱱ ᱵᱷᱟᱵᱮ ᱪᱟᱹᱞᱩ ᱟᱠᱟᱱᱟ ᱱᱚᱣᱟ, ᱴᱳᱴᱟᱞ ᱡᱤᱛᱱᱟ ᱵᱤ ᱟᱭᱤᱱ ᱦᱮᱱᱟᱜᱼᱟ, ᱴᱳᱴᱟᱞ ᱢᱟᱱᱮ ᱵᱮᱟᱭᱤᱱ ᱵᱷᱟᱵᱮ ᱪᱟᱹᱞᱩ ᱟᱠᱟᱱᱟ᱾ ᱠᱟᱛᱷᱟ ᱦᱩᱭᱩᱜ ᱠᱟᱱᱟ, ᱡᱟᱦᱟᱸ ᱵᱤ ᱟᱭᱤᱱ ᱢᱟᱱᱮ ᱯᱟᱥᱚᱜᱼᱟ, ᱡᱩᱫᱤ ᱚᱱᱩᱥᱩᱪᱤᱛ ᱚᱧᱪᱚᱞ ᱨᱮ ᱚᱱᱟ ᱟᱭᱤᱱ ᱠᱚ ᱞᱟᱹᱜᱩᱭᱟ, ᱛᱚᱵᱮ ᱚᱱᱟ TAC ᱨᱮ ᱟᱞᱳᱪᱚᱱᱟ ᱦᱩᱭᱩᱜᱼᱟ ᱡᱮ ᱚᱱᱟ ᱟᱹᱫᱤᱵᱟᱹᱥᱤ ᱠᱚ ᱢᱟᱱᱮ ᱥᱩᱦᱟᱹᱣ ᱠᱚ ᱠᱟᱱᱟ ᱥᱮ ᱵᱟᱝ, ᱟᱹᱫᱤᱵᱟᱹᱥᱤ ᱠᱚ ᱢᱟᱱᱮ ᱵᱷᱟᱞᱟᱭ ᱦᱩᱭᱩᱜ ᱠᱟᱱᱟ ᱥᱮ ᱵᱟᱝ᱾ ᱡᱩᱫᱤ ᱚᱱᱟ ᱟᱭᱤᱱ ᱡᱩᱫᱤ ᱢᱟᱱᱮ ᱟᱹᱫᱤᱵᱟᱹᱥᱤ ᱠᱚ ᱠᱷᱟᱹᱛᱤᱨ ᱵᱷᱟᱞᱟᱭ ᱵᱟᱭ ᱦᱩᱭᱩᱜ ᱠᱟᱱᱟ, ᱛᱚᱵᱮ ᱚᱱᱟ ᱤᱵᱷᱮᱱ ᱠᱮᱱᱫᱨᱚ ᱥᱚᱨᱠᱟᱨ ᱠᱤᱝᱵᱟ ᱨᱟᱡᱽᱡᱚ ᱥᱚᱨᱠᱟᱨ ᱚᱠᱟ ᱟᱭᱤᱱᱮ ᱵᱟᱭ ᱠᱟᱱ, ᱚᱱᱟ ᱵᱟ ᱞᱟᱜᱟᱜ, ᱢᱟᱱᱮ ᱞᱟᱜᱟᱣ ᱫᱟᱲᱮᱭᱟᱜᱼᱟ ᱚᱱᱩᱥᱩᱪᱤ ᱨᱮ᱾ ᱫᱩᱠ ᱨᱮᱱᱟᱜ ᱠᱟᱛᱷᱟ, ᱢᱟᱱᱮ ᱵᱷᱟᱨᱚᱛ ᱵᱚᱨᱥᱚ ᱤᱱᱟᱹ ᱵᱚᱨᱥᱚ ᱥᱣᱟᱫᱷᱤᱱ ᱦᱩᱭᱮᱱᱟ, ᱞᱮᱠᱤᱱ ᱱᱟ ᱢᱟᱱᱮ ᱚᱱᱩᱥᱩᱪᱤᱛ ᱚᱧᱪᱚᱞ ᱨᱮ ᱡᱤᱛᱱᱟ ᱵᱤ ᱟᱵᱚ ᱢᱚᱭᱩᱨᱵᱷᱚᱸᱡᱽ ᱦᱩᱭᱱᱟ, ᱠᱮᱣᱚᱱᱡᱷᱚᱨ ᱦᱩᱭᱱᱟ, ᱡᱟᱦᱟᱸ ᱜᱮ ᱡᱤᱛᱱᱟ ᱚᱱᱩᱥᱩᱪᱤᱛ ᱚᱧᱪᱚᱞ ᱢᱮᱱᱟᱜᱼᱟ, ᱢᱟᱱᱮ ᱵᱤᱱᱟ ᱱᱳᱴᱤᱯᱷᱤᱠᱮᱥᱚᱱ ᱨᱮ, ᱵᱤᱱᱟ ᱦᱚᱲ ᱠᱚ ᱢᱟᱱᱮ ᱨᱟᱭ ᱟᱹᱜᱩ, ᱢᱟᱱᱮ ᱤᱫᱤ ᱠᱟᱛᱮ ᱯᱩᱨᱟᱹ ᱰᱟᱭᱨᱮᱠᱴ ᱠᱚ ᱮᱱᱯᱷᱳᱨᱥ ᱠᱟᱱᱟ, ᱚᱠᱟ ᱪᱮ ᱟᱱᱠᱚᱱᱥᱴᱤᱴᱤᱭᱩᱥᱚᱱᱟᱞᱤ, ᱚᱥᱟᱝᱵᱤᱫᱷᱟᱱᱤᱠ ᱵᱷᱟᱵᱮ ᱨᱮ ᱱᱚᱰᱮ ᱠᱚ ᱞᱟᱹᱜᱩᱭ ᱠᱟᱱᱟ᱾ ᱡᱩᱫᱤ ᱯᱮ ᱞᱟᱹᱜᱩᱭ ᱠᱟᱱᱟ, ᱟᱯᱮ ᱯᱷᱚᱨᱮᱥᱴ ᱨᱟᱭᱤᱴ ᱮᱠᱴ 2006 ᱵᱮᱥ ᱞᱮᱠᱟ ᱵᱟᱯᱮ ᱞᱟᱹᱜᱩᱭ ᱠᱟᱱᱟ, ᱡᱩᱫᱤ ᱯᱮ ᱞᱟᱹᱜᱩᱭ ᱠᱟᱱᱟ, ᱯᱮᱥᱟ ᱠᱟᱹᱱᱩᱱ ᱵᱮᱥ ᱞᱮᱠᱟ ᱵᱟᱯᱮ ᱞᱟᱹᱜᱩᱭ ᱠᱟᱱᱟ, ᱡᱩᱫᱤ ᱯᱮ ᱞᱟᱹᱜᱩᱭ ᱠᱟᱱᱟ, ᱥᱚᱝᱵᱤᱫᱷᱟᱱ ᱨᱮᱭᱟᱜ ᱯᱚᱧᱪᱚᱢ ᱚᱱᱩᱥᱩᱪᱤ ᱨᱮᱭᱟᱜ ᱥᱟᱥᱚᱱ ᱯᱨᱚᱥᱟᱥᱚᱱ ᱵᱮᱵᱚᱥᱛᱷᱟ ᱪᱮᱫ ᱠᱷᱟᱹᱛᱤᱨ ᱵᱟᱯᱮ ᱞᱟᱹᱜᱩᱭ ᱠᱟᱱᱟ, ᱚᱱᱟ ᱛᱮᱦᱮᱧ ᱯᱷᱟᱥᱴ ᱢᱟᱱᱮ BJD ᱥᱚᱨᱠᱟᱨ ᱡᱚᱵᱟᱵ ᱮᱢᱚᱜ ᱠᱟᱱᱟ᱾ ᱟᱪᱪᱷᱟ, ᱪᱮᱫ ᱵᱤᱱ ᱢᱮᱛᱟ ᱠᱚᱣᱟ ᱱᱩᱠᱩ ᱡᱟᱦᱟᱸ ᱛᱤᱱᱟᱹᱜ TAC member ᱢᱮᱱᱟᱜ ᱠᱚᱣᱟ, 17 ᱡᱚᱱ ᱮᱠᱷᱮᱱ ᱟᱹᱫᱤᱵᱟᱹᱥᱤ ᱠᱟᱱ ᱜᱮᱭᱟ ᱠᱚ, ᱱᱩᱠᱩ ᱜᱮ ᱱᱚᱝᱠᱟ ᱟᱹᱫᱤᱵᱟᱹᱥᱤ ᱵᱤᱨᱳᱫᱷᱤ ᱨᱟᱭ ᱠᱚ ᱮᱢ ᱠᱮᱜᱼᱟ, ᱪᱮᱫ ᱩᱱᱠᱩ ᱢᱮᱥᱮᱡᱽ ᱵᱤᱱ ᱮᱢᱟ ᱠᱚᱣᱟ? ᱛᱚ ᱤᱧ ᱚᱱᱟ ᱡᱚ ᱟᱹᱫᱤᱵᱟᱹᱥᱤ ᱱᱮᱛᱟ ᱠᱚ ᱚᱱᱟ ᱢᱮᱥᱮᱡᱽ ᱮᱢ ᱥᱟᱱᱟᱧ ᱠᱟᱱᱟ, ᱵᱷᱟᱭ, ᱟᱢ ᱟᱢᱟᱜ ᱚᱠᱟᱛ ᱨᱮᱫᱚ ᱵᱟᱢ ᱤᱭᱟᱹ ᱠᱟᱜ, ᱟᱢ ᱢᱤᱫᱴᱟᱝ ᱟᱹᱫᱤᱵᱟᱹᱥᱤ ᱠᱚᱣᱟᱜ ᱨᱤᱯᱨᱮᱡᱮᱱᱴᱮᱴᱤᱵᱷ ᱛᱮᱦᱮᱧ ᱢᱤᱫᱴᱟᱝ ᱟᱢ ᱥᱮ ᱢᱟᱱᱮ ᱪᱮᱫ ᱵᱤᱫᱷᱟᱱ ᱥᱚᱵᱷᱟ ᱨᱮ ᱛᱮᱦᱮᱧ ᱮᱢ ᱪᱟᱞᱟᱣ ᱠᱟᱱᱟ᱾ Being a representative, you have also responsibility to take care about the tribal people and welfare of the tribal people. ᱚᱱᱟ ᱦᱩᱭᱩᱜ ᱠᱟᱱᱟ ᱩᱱᱠᱩ MLA ᱠᱚᱣᱟᱜ ᱨᱮᱥᱯᱚᱱᱥᱤᱵᱤᱞᱤᱴᱤ᱾ ᱛᱮᱦᱮᱧ ᱩᱱᱠᱩ ᱡᱚᱛᱚ ᱠᱚ ᱦᱤᱲᱤᱧ ᱟᱠᱟᱫ᱾ ᱪᱮᱫ ᱢᱤᱫ ᱫᱷᱟᱣ ᱡᱩᱫᱤ ᱠᱚ MLA ᱮᱱᱟ, ᱛᱮᱦᱮᱧ ᱟᱠᱚ ᱴᱷᱮᱱ ᱯᱚᱭᱥᱟ ᱦᱤᱡᱩᱜ ᱮᱱᱟ, ᱴᱟᱠᱟ ᱦᱤᱡᱩᱜ ᱮᱱᱟ, ᱟᱫᱚ ᱚᱠᱚᱭ ᱠᱷᱚᱱ ᱡᱟᱭᱜᱟ ᱠᱚ ᱠᱤᱨᱤᱧᱟ? ᱛᱚᱵᱮ ᱩᱱᱠᱩ ᱟᱹᱫᱤᱵᱟᱹᱥᱤ ᱠᱚ ᱮᱠᱥᱯᱞᱚᱭᱮᱴ ᱠᱟᱛᱮ ᱜᱮ ᱚᱱᱟ ᱡᱟᱭᱜᱟ ᱠᱚ ᱠᱤᱨᱤᱧᱟ, ᱛᱚ ᱛᱚᱵᱮ ᱨᱮ ᱮᱱᱴᱟᱨᱯᱨᱟᱭᱤᱡᱽ ᱠᱚ ᱵᱟᱹᱭᱩᱜᱼᱟ᱾ ᱟᱨ ᱡᱩᱫᱤ ᱩᱱᱠᱩ MLA ᱛᱟᱦᱮᱸ ᱠᱟᱛᱮ ᱚᱠᱚᱭ ᱡᱟᱭᱜᱟ, ᱢᱤᱫᱴᱟᱝ ᱡᱟᱭᱜᱟ ᱠᱚ ᱟᱠᱷᱨᱤᱧ ᱫᱟᱲᱮᱭᱟᱜᱼᱟ ᱛᱚ, ᱢᱟᱱᱮ ᱡᱩᱫᱤ ᱱᱚᱣᱟ ᱟᱭᱤᱱ ᱠᱚ ᱯᱟᱥᱮᱜᱼᱟ, ᱛᱚᱵᱮ ᱪᱮᱫ ᱦᱩᱭᱩᱜᱼᱟ? ᱱᱩᱠᱩ ᱢᱟᱱᱮ ᱱᱤᱨᱤᱭᱚ ᱟᱹᱫᱤᱵᱟᱹᱥᱤ ᱦᱚᱲ ᱠᱚᱣᱟᱜ ᱡᱟᱭᱜᱟ, ᱱᱩᱠᱩ ᱛᱤᱱᱟᱹᱜ ᱠᱚᱨᱯᱳᱨᱮᱴ ᱠᱚ, ᱢᱟᱱᱮ ᱠᱚᱨᱯᱳᱨᱮᱴ ᱠᱚ ᱢᱮᱱᱟᱜ ᱠᱚᱣᱟ, ᱯᱩᱸᱡᱤᱯᱩᱛᱤ ᱦᱚᱲ ᱠᱚ ᱢᱮᱱᱟᱜ ᱠᱚᱣᱟ, ᱩᱱᱠᱩ ᱴᱷᱮᱱ ᱱᱚᱣᱟ ᱡᱟᱭᱜᱟ ᱠᱚ ᱟᱹᱠᱷᱨᱤᱧᱟ ᱟᱨ ᱚᱱᱟ ᱠᱷᱚᱱ ᱢᱚᱴᱟ ᱚᱝᱠᱚ ᱨᱮ ᱯᱚᱭᱥᱟ ᱠᱚ ᱧᱟᱢᱟ᱾ ᱚᱱᱟ ᱠᱷᱟᱹᱛᱤᱨ ᱛᱮᱦᱮᱧ ᱱᱚᱣᱟ ᱟᱭᱤᱱ ᱠᱚ ᱯᱟᱥ ᱟᱠᱟᱫᱼᱟ, ᱟᱹᱞᱤᱧ ᱴᱷᱤᱠᱟᱹᱭ ᱠᱟᱱᱟ᱾ ᱟᱨ ᱢᱤᱫᱴᱟᱝ ᱚᱱᱟ ᱦᱚᱸ ᱦᱩᱭ ᱫᱟᱲᱮᱭᱟᱜᱼᱟ ᱡᱮ ᱵᱤᱡᱮᱰᱤ ᱨᱮ ᱡᱮ ᱢᱟᱱᱮ ᱠᱳᱥᱴᱟᱞ ᱮᱨᱤᱭᱟ ᱵᱮᱞᱴ ᱨᱮᱱ ᱚᱠᱚᱭ ᱱᱮᱛᱟ ᱠᱚ ᱢᱮᱱᱟᱜ ᱠᱚᱣᱟ, ᱩᱱᱠᱩᱣᱟᱜ ᱯᱨᱮᱥᱚᱨ ᱨᱮ ᱦᱩᱭᱩᱜ ᱠᱟᱱᱟ, ᱱᱩᱠᱩ ᱢᱟᱱᱮ ᱢᱟᱝᱠᱚᱲᱚ ᱞᱮᱠᱟ ᱠᱚ ᱱᱟᱪᱟᱜ ᱠᱟᱱᱟ, ᱚᱱᱠᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮᱦᱮᱧ ᱤᱥᱩ ᱵᱟᱠᱚ ᱨᱟᱭ ᱫᱟᱲᱮᱭᱟᱜ ᱠᱟᱱᱟ᱾ ᱵᱟᱝᱠᱷᱟᱱ ᱫᱚ ᱴᱤᱮᱥᱥᱤ, ᱵᱟᱝ, ᱴᱤᱮᱥᱥᱤ ᱨᱮ ᱛᱤᱱᱟᱹᱜ ᱯᱟᱣᱟᱨ ᱢᱮᱱᱟᱜᱼᱟ, ᱞᱳᱠᱥᱚᱵᱷᱟ ᱨᱮᱭᱟᱜ ᱤᱱᱟᱹᱜ ᱯᱟᱣᱟᱨ ᱢᱮᱱᱟᱜᱼᱟ, ᱵᱤᱫᱷᱟᱱ ᱥᱚᱵᱷᱟ ᱨᱮᱭᱟᱜ ᱤᱱᱟᱹᱜ ᱯᱟᱣᱟᱨ ᱢᱮᱱᱟᱜᱼᱟ᱾ ᱡᱮᱦᱮᱛᱩ ᱱᱚᱣᱟ ᱴᱤᱮᱥᱥᱤ ᱦᱚᱸ ᱢᱤᱫᱴᱟᱝ ᱟᱭᱤᱱ ᱵᱟᱱᱟᱣ ᱵᱚᱰᱤ ᱠᱟᱱᱟ᱾ ᱛᱚ ᱚᱸᱰᱮ ᱜᱮ ᱱᱚᱰᱮ ᱡᱤᱛᱱᱟ ᱥᱴᱮᱴ ᱟᱭᱤᱱ ᱟᱨ ᱠᱮᱱᱫᱨᱚ ᱟᱭᱤᱱ ᱚᱸᱰᱮ ᱜᱮ ᱯᱩᱨᱟᱹ ᱪᱷᱟᱧᱪᱚ ᱠᱟᱛᱮ, ᱪᱟᱹᱲᱤ ᱠᱟᱛᱮ ᱟᱹᱫᱤᱵᱟᱹᱥᱤ ᱠᱚ ᱠᱷᱟᱹᱛᱤᱨ ᱞᱟᱹᱜᱩᱜ ᱠᱟᱛᱷᱟ, ᱚᱱᱟ ᱠᱷᱟᱹᱛᱤᱨ ᱵᱟᱝ ᱞᱟᱹᱜᱩᱜ ᱠᱟᱱᱟ᱾ ᱟᱭᱢᱟ ᱥᱟᱨᱦᱟᱣ ᱜᱚᱬᱮᱥ ᱜᱚᱢᱠᱮ ᱴᱷᱮᱱ ᱠᱷᱚᱱ ᱠᱟᱛᱷᱟ ᱯᱮ ᱟᱸᱡᱚᱢ ᱠᱮᱫ᱾ ᱱᱤᱛᱚᱜ ᱥᱩᱠᱞᱟᱞ ᱜᱚᱢᱠᱮ ᱴᱷᱮᱱ ᱵᱚ ᱥᱮᱱᱚᱜᱼᱟ᱾ ᱥᱩᱫᱟᱹᱢ ᱢᱟᱨᱰᱤ ᱦᱚᱸᱭ ᱟᱹᱫᱤᱵᱟᱹᱥᱤ ᱠᱟᱱᱟ, ᱪᱚᱱᱫᱨᱟᱬᱤ ᱢᱩᱨᱢᱩᱭ ᱟᱹᱫᱤᱵᱟᱹᱥᱤ ᱠᱟᱱᱟ, ᱵᱷᱟᱥᱠᱚᱨ ᱢᱩᱲᱤ ᱱᱚᱰᱮ ᱩᱫᱽᱲᱟ ᱨᱤᱱᱤᱡ ᱮᱢᱮᱞᱮ, ᱩᱱᱤ ᱦᱚᱸ ᱟᱹᱫᱤᱵᱟᱹᱥᱤ ᱠᱟᱱᱟᱭ, ᱪᱮ ᱵᱟᱹᱛᱷᱩᱲᱤ ᱠᱟᱥᱴ ᱨᱮᱱᱟᱜ᱾ ᱞᱚᱠᱷᱢᱚᱬ ᱢᱩᱱᱰᱟ ᱢᱤᱫᱴᱟᱝ ᱟᱵᱚ ᱢᱮᱱᱟᱭ ᱵᱚᱲᱟᱭ ᱨᱤᱱᱤᱡ, ᱟᱨ ᱱᱚᱰᱮ ᱱᱟᱭᱮᱠ ᱢᱤᱫᱴᱟᱝ ᱢᱮᱱᱟᱭᱟ ᱯᱟᱴᱱᱟ ᱮᱢᱮᱞᱮ, ᱱᱩᱠᱩ ᱠᱚ ᱡᱮᱛᱮ ᱴᱤᱮᱥᱥᱤ ᱨᱮ ᱢᱮᱱᱟᱜ ᱠᱚᱣᱟ ᱢᱮᱢᱵᱚᱨ, ᱯᱟᱴᱱᱟ ᱮᱢᱮᱞᱮ ᱡᱚᱜᱚᱱᱱᱟᱛᱷ ᱱᱟᱭᱮᱠ᱾ ᱱᱩᱠᱩ ᱠᱚ ᱟᱯᱮ ᱟᱹᱫᱤᱵᱟᱹᱥᱤ ᱠᱚ ᱞᱟᱹᱜᱤᱫ ᱱᱚᱣᱟ ᱟᱭᱤᱱ ᱠᱚ ᱵᱮᱱᱟᱣ ᱠᱮᱜᱼᱟ, ᱪᱮ ᱟᱠᱚ ᱵᱟᱠᱷᱨᱟ, ᱩᱱᱠᱩ ᱮᱢᱮᱞᱮ ᱪᱮ ᱯᱩᱸᱡᱤᱯᱩᱛᱤ ᱵᱟᱠᱷᱨᱟ ᱱᱚᱣᱟ ᱫᱚ ᱟᱭᱤᱱ ᱠᱚ ᱵᱮᱱᱟᱣ ᱠᱮᱜᱼᱟ? ᱟᱨ ᱱᱤᱠᱩ ᱢᱟ ᱟᱹᱫᱤᱵᱟᱹᱥᱤ ᱫᱚ ᱠᱟ ᱛᱟᱱᱟ ᱠᱚ᱾ ᱛᱤᱥᱤᱝ ᱟᱵᱚ ᱥᱩᱫᱟᱢ ᱢᱟᱨᱟᱱᱰᱤ ᱠᱟᱡᱤ ᱠᱟᱡᱤ ᱯᱮ, ᱟᱡ ᱫᱚᱨᱟᱡᱚ ᱟᱭᱟᱜ ᱦᱚᱱ ᱵᱨᱟᱦᱢᱚᱬ ᱠᱚ ᱛᱟᱨᱮ ᱟᱱᱫᱤᱠᱤᱭᱮ, ᱮᱱᱫᱚ ᱟᱹᱫᱤᱵᱟᱹᱥᱤ ᱨᱮᱭᱟᱜ ᱪᱤᱱᱟ ᱩᱲᱩ ᱤᱭᱟ ᱠᱚ ᱥᱟᱱᱛᱟᱲ ᱥᱚᱢᱟᱡᱽ ᱛᱮᱠᱚ ᱵᱟᱨ ᱟᱠᱟᱡ ᱤᱫᱤᱨᱟᱝ᱾ ᱥᱟᱱᱛᱟᱲ ᱥᱚᱢᱟᱡᱽ ᱠᱚ ᱛᱤᱥᱤᱝ ᱥᱩᱫᱟᱢ ᱢᱟᱨᱟᱱᱰᱤ ᱥᱚᱢᱟᱡᱽ ᱠᱚ ᱨᱟᱜᱽᱣᱟᱭ ᱛᱮᱱᱮ᱾ ᱤᱱᱠᱟ ᱜᱮ ᱪᱚᱱᱫᱨᱟᱱᱤ ᱢᱩᱨᱢᱩ ᱱᱤᱭᱟᱹ ᱢᱮ ᱮᱴᱟᱜ ᱦᱚᱲ ᱠᱚᱣᱟᱜ ᱛᱮ ᱫᱟᱭᱤ ᱞᱮᱱᱟ᱾ ᱤᱱᱤ ᱡᱚ ᱥᱚᱱᱟ ᱢᱟᱠᱩᱴ ᱪᱮ ᱚᱠᱚᱭᱟᱜ ᱯᱚᱭᱥᱟ ᱛᱮ ᱫᱟᱭᱤ ᱠᱟᱱᱟ, ᱤᱱᱤ ᱟᱹᱫᱤᱵᱟᱹᱥᱤ ᱥᱚᱢᱟᱡᱽ ᱨᱮᱭᱟᱜ ᱪᱤᱱᱟ ᱫᱟᱱ, ᱟᱹᱫᱤᱵᱟᱹᱥᱤ ᱪᱤᱱᱟ ᱚᱥᱩᱵᱤᱫᱷᱟ ᱠᱚ ᱵᱟᱫ ᱮᱱᱟ ᱨᱮᱭᱟᱜ ᱪᱤᱱᱟ ᱫᱟᱱ᱾ ᱩᱱᱠᱩ ᱡᱚ ᱞᱚᱠᱷᱢᱚᱬ ᱢᱩᱱᱰᱟ ᱞᱮᱠᱟᱱ ᱠᱚ ᱱᱤᱠᱩ ᱪᱤᱱᱟᱣ ᱠᱟᱠᱚ ᱫᱟᱱᱟ, ᱱᱤᱠᱩ ᱡᱚ ᱟᱹᱫᱤᱵᱟᱹᱥᱤ ᱠᱚ ᱱᱤᱱᱟ ᱠᱚ ᱡᱩᱫᱤ ᱵᱟᱭᱡᱮᱱ ᱨᱮᱫᱚ ᱪᱤᱱᱟ ᱚᱥᱩᱵᱤᱫᱷᱟ ᱠᱚ ᱩᱵᱟᱣᱟ, ᱪᱤᱱᱟ ᱠᱚ ᱦᱚᱭᱨᱟᱱᱚᱜᱼᱟ, ᱮᱱ ᱡᱤᱱᱤᱥ ᱠᱚ ᱠᱟᱠᱚ ᱫᱟᱱᱟ, ᱤᱱᱟ ᱢᱮᱱᱛᱮ ᱛᱤᱥᱤᱝ ᱠᱚ ᱤᱱᱛᱟ ᱨᱮᱠᱚ ᱯᱟᱥ ᱟᱠᱟᱱᱟ ᱮᱱ ᱡᱤᱱᱤᱥ᱾ ᱡᱩᱫᱤ ᱱᱤᱭᱟᱹ ᱟᱠᱚ ᱱᱤᱭᱟᱹ ᱡᱩᱫᱤ ᱠᱟᱠᱚ ᱫᱟᱵᱚᱱᱤᱭᱟ, ᱮᱱ ᱫᱚ ᱟᱜᱟᱢᱤ ᱫᱤᱱ ᱨᱮ ᱡᱳᱨᱥᱳᱨ ᱟᱹᱫᱤᱵᱟᱹᱥᱤ ᱯᱮ ᱛᱮ ᱮᱥᱚ ᱟᱫᱚ ᱫᱟᱨᱚᱬ ᱦᱚᱵᱟ ᱢᱮᱱᱛᱮ ᱪᱤ ᱨᱟᱞᱤ ᱦᱚᱵᱟᱣᱟ, ᱟᱠᱚᱣᱟᱜ ᱵᱤᱨᱩᱫᱽ ᱨᱮ ᱡᱚᱱᱚ ᱟᱱᱫᱳᱞᱚᱱ ᱦᱚᱵᱟᱣᱟ ᱢᱮᱱᱛᱮ ᱠᱟᱡᱮ ᱛᱤᱥᱤᱝ ᱴᱷᱟᱠᱩᱨᱢᱩᱸᱰᱟ ᱨᱮ ᱦᱚᱵᱟᱣᱟ, ᱜᱟᱯᱟ ᱠᱚᱨᱚᱧᱡᱟ ᱨᱮ ᱦᱚᱵᱟᱣᱟ, ᱢᱚᱭᱩᱨᱵᱷᱚᱸᱡᱽ ᱨᱮ ᱦᱚᱵᱟᱣᱟ, ᱫᱚᱨᱠᱟᱨ ᱯᱚᱲᱞᱮ ᱨᱟᱡᱽᱡᱚᱫᱷᱟᱱᱤ ᱵᱷᱩᱵᱚᱱᱮᱥᱚᱨ ᱨᱮ ᱡᱟᱠᱮ ᱟᱞᱮ ᱫᱟᱨᱚᱬ ᱞᱮ ᱵᱟᱭ᱾ ᱟᱪᱪᱷᱟ, ᱥᱩᱫᱟᱢ ᱢᱟᱨᱰᱤ ᱢᱮᱱᱮᱫᱼᱟ ᱪᱮ ᱥᱚᱨᱠᱟᱨᱮ ᱢᱮᱱᱮᱫᱼᱟ ᱡᱮ ᱟᱹᱫᱤᱵᱟᱹᱥᱤ ᱠᱚ ᱚᱞᱚᱜ ᱯᱟᱲᱦᱟᱣ ᱨᱮᱠᱚ ᱠᱷᱚᱨᱪᱟ ᱫᱟᱲᱮᱭᱟᱜᱼᱟ, ᱟᱨ ᱵᱤᱡᱮᱰᱤ ᱥᱚᱨᱠᱟᱨᱮ ᱞᱟᱹᱭᱮᱫᱼᱟ ᱱᱚᱣᱟ ᱞᱟᱹᱜᱤᱫ ᱥᱚᱛᱚᱱᱛᱨᱚ ᱞᱳᱱ ᱠᱚ ᱢᱮᱱᱟᱜᱼᱟ, ᱮᱢᱟᱱ ᱛᱮ ᱫᱩᱱᱤᱭᱟᱹ ᱜᱚᱵᱷᱢᱮᱱᱴ ᱯᱟᱦᱴᱟ ᱠᱷᱚᱱ, ᱵᱤᱡᱮᱰᱤ ᱥᱚᱨᱠᱟᱨ ᱠᱷᱚᱱ ᱯᱟᱦᱴᱟ ᱠᱷᱚᱱ ᱥᱩᱵᱤᱫᱷᱟ ᱢᱮᱱᱟᱜᱼᱟ ᱚᱞᱚᱜ ᱯᱟᱲᱦᱟᱣ ᱟᱯᱮ ᱟᱹᱫᱤᱵᱟᱹᱥᱤ ᱞᱟᱹᱜᱤᱫ᱾ ᱪᱮ ᱦᱟᱱᱟ ᱞᱳᱱ ᱮᱢᱟᱱ ᱮᱢᱚᱜ ᱞᱟᱹᱜᱤᱫ ᱡᱟᱦᱟᱸ ᱮᱡᱩᱠᱮᱥᱚᱱ ᱞᱳᱱ ᱠᱚ ᱮᱢᱟᱱ ᱠᱚ, ᱚᱱᱟ ᱮᱲᱮ ᱜᱮᱭᱟ ᱪᱮ ᱱᱚᱣᱟ ᱮᱲᱮ ᱜᱮᱭᱟ? ᱚᱠᱟ ᱮᱲᱮ ᱵᱤᱱ ᱵᱩᱡᱷᱟᱹᱣᱮᱫᱼᱟ? ᱟᱨ ᱱᱤᱭᱟᱹ ᱠᱚᱫᱚ ᱵᱟᱭ ᱱᱟ ᱮᱥᱩ ᱠᱟᱴᱤ ᱠᱤᱱ ᱡᱤᱱᱤᱥ ᱠᱚ ᱵᱟᱭ ᱛᱮᱱᱮ ᱱᱤᱭᱟᱹ ᱠᱚ ᱨᱮᱭᱟᱜ ᱚᱸᱰᱚ ᱠᱟᱡᱤ ᱨᱮᱫᱚ ᱥᱚᱢᱚᱭ ᱮᱥᱩ ᱯᱩᱨᱟᱹ ᱞᱟᱜᱟᱛᱤᱧᱮ᱾ ᱟᱹᱞᱤᱧ ᱠᱟᱞᱤᱧ ᱠᱟᱡᱤᱭᱮ, ᱱᱤᱭᱟᱹ ᱠᱚᱫᱚ ᱵᱟᱭ ᱱᱟ ᱠᱟ ᱵᱟᱭ ᱛᱮᱭᱟᱜ ᱠᱟᱡᱤ᱾ ᱱᱤᱭᱟᱹ ᱠᱚ ᱡᱮᱣ ᱠᱚ ᱵᱟᱭ ᱛᱮᱱᱮ ᱮᱥᱩ ᱢᱟᱨᱟᱝ ᱜᱟᱞᱛᱤ ᱠᱚ ᱱᱤᱭᱟᱹ ᱠᱚ᱾ ᱟᱪᱪᱷᱟ, ᱪᱮᱫ ᱵᱤᱱ ᱞᱟᱹᱭ ᱟᱠᱚᱣᱟ ᱛᱮᱦᱮᱧ ᱢᱮᱥᱮᱡᱽ ᱪᱮᱫ ᱟᱹᱫᱤᱵᱟᱹᱥᱤ ᱠᱚ ᱮᱢᱟ ᱠᱚᱣᱟ? ᱛᱷᱤᱨ ᱛᱷᱟᱨ ᱟᱠᱟᱱᱟ ᱠᱚ, ᱱᱤᱛ ᱫᱷᱟᱹᱨᱤᱡ ᱟᱹᱣᱨᱤ ᱠᱚ ᱞᱚᱞᱚᱜᱼᱟ ᱫᱤᱥᱚᱢ ᱨᱮ ᱟᱹᱫᱤᱵᱟᱹᱥᱤ ᱠᱚ᱾ ᱟᱨ ᱛᱤᱥᱤᱧᱟᱜ ᱫᱤᱱ ᱨᱮ ᱟᱹᱫᱤᱵᱟᱹᱥᱤ ᱠᱚ ᱠᱟᱠᱚ ᱟᱴᱠᱟᱨ ᱫᱟᱭᱤ ᱛᱮᱱᱮ ᱡᱮ ᱥᱩᱫᱟᱢ ᱢᱟᱨᱟᱱᱰᱤ ᱠᱟᱡᱤ ᱠᱮᱫᱟ, ᱴᱩᱭᱤᱴ ᱠᱟᱛᱮ ᱠᱟᱡᱤᱭᱮᱫ ᱠᱚᱣᱟ, ᱠᱟ ᱜᱮ ᱱᱤᱭᱟᱹ ᱫᱚ ᱥᱟᱢᱟ ᱫᱟᱵᱟᱣ ᱜᱮᱞᱮ ᱫᱟᱵᱟᱣ ᱛᱟᱨᱟ ᱪᱤ ᱥᱟᱢᱟ ᱤᱭᱟᱹ ᱛᱚᱜᱤ ᱜᱮᱞᱮ ᱛᱚᱜᱤ ᱛᱮᱰᱮ ᱢᱮᱱᱛᱮ᱾ ᱱᱤᱭᱟᱹ ᱡᱮ ᱟᱠᱚ ᱪᱤ ᱤᱭᱟᱹ ᱨᱮᱠᱚ ᱯᱟᱥ ᱟᱠᱟᱫᱟ ᱢᱮᱱᱛᱮ ᱫᱚ ᱦᱚᱲ ᱠᱚ ᱟᱹᱣᱨᱤ ᱱᱟ ᱯᱚᱨᱡᱚᱱᱛᱚ ᱠᱟᱠᱚ ᱟᱫᱮ᱾ ᱡᱚᱫᱤ ᱛᱤᱥᱤᱧᱟᱜ ᱫᱤᱱ ᱨᱮ ᱤᱞᱮᱠᱥᱚᱱ ᱢᱮᱱᱟᱜ, ᱤᱞᱮᱠᱥᱚᱱ ᱢᱮᱱᱟᱜ ᱦᱤᱥᱟᱹᱵ ᱛᱮ ᱱᱮᱱ ᱥᱩᱫᱟᱢ ᱢᱟᱨᱟᱱᱰᱤ ᱫᱚ ᱱᱟ ᱴᱩᱭᱤᱴ ᱤᱭᱟᱹ ᱠᱟᱛᱮ ᱠᱟᱡᱤ ᱠᱮᱫᱟ ᱡᱮ ᱤᱞᱮᱠᱥᱚᱱ ᱡᱚᱫᱤ ᱠᱚ ᱯᱟᱨ ᱡᱟᱱ ᱫᱚ ᱱᱤᱭᱟᱹ ᱠᱟᱨᱡᱚᱠᱟᱨᱤ ᱩᱵᱷᱟᱣᱟ, ᱱᱤᱭᱟᱹ ᱪᱟᱹᱞᱩ ᱮ᱾ ᱱᱤᱱᱟ ᱡᱮ ᱚᱠᱚᱱᱟ ᱡᱮ ᱡᱤᱱᱤᱥ ᱠᱚ ᱤᱭᱟᱹ ᱠᱟᱫᱟ, ᱤᱱᱟ ᱫᱚ ᱟᱭᱟᱨ ᱯᱟᱛᱮ ᱯᱟᱭᱴᱤ ᱜᱮ ᱠᱚ ᱪᱟᱱᱟᱣ ᱫᱟ᱾ ᱟᱠᱚ ᱡᱩᱫᱤ ᱱᱟ ᱤᱞᱮᱠᱥᱚᱱ ᱡᱮ ᱢᱮᱱᱟᱜ ᱦᱤᱥᱟᱹᱵ ᱛᱮ ᱱᱟ ᱫᱚ ᱴᱩᱭᱤᱴ ᱠᱟᱛᱮ ᱥᱩᱫᱟᱢ ᱢᱟᱨᱟᱱᱰᱤ ᱫᱚ ᱠᱟᱡᱤ ᱠᱮᱫᱮ᱾ ᱟᱭᱢᱟ ᱥᱟᱨᱦᱟᱣ ᱜᱚᱢᱠᱮ, ᱟᱸᱡᱚᱢ ᱠᱮᱜᱼᱟ ᱯᱮ ᱛᱮᱦᱮᱧ ᱱᱚᱣᱟ ᱡᱩᱣᱟᱹᱲ ᱠᱟᱴᱟ ᱪᱷᱚᱠ ᱨᱮ ᱡᱟᱦᱟᱸ ᱴᱷᱟᱹᱠᱩᱨᱢᱩᱸᱰᱟᱹ ᱵᱞᱚᱠ ᱨᱮ ᱥᱮᱱᱚᱜ ᱠᱟᱱᱟ ᱢᱚᱭᱩᱨᱵᱷᱚᱸᱡᱽ ᱨᱮᱱᱟᱜ ᱱᱚᱰᱮ ᱯᱩᱛᱲᱟᱹ ᱫᱚᱦᱚᱱ ᱴᱷᱟᱶ ᱠᱷᱚᱱ ᱠᱮᱢᱨᱟ ᱯᱟᱨᱥᱚᱱ ᱠᱨᱤᱥᱱᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾